ᱜᱩᱲᱢᱟᱹ? ᱦᱚᱸ ᱜᱚᱝᱠᱮ᱾ ᱭᱟ, ᱩᱱᱤ ᱡᱮ ᱡᱟᱹᱫᱩ ᱯᱩᱭᱥᱟᱹ ᱵᱚᱱ ᱮᱢᱟᱫᱮ ᱛᱟᱦᱮᱸᱜᱼᱟ, ᱚᱱᱟ ᱫᱚᱵᱤᱱ ᱠᱚᱞᱮᱠᱥᱚᱱ ᱠᱮᱜᱼᱟ ᱥᱮ ᱵᱟᱝᱟ? ᱜᱚᱝᱠᱮ, ᱪᱟᱞᱟᱣ ᱢᱟᱞᱤᱧ ᱪᱟᱞᱟᱣ ᱞᱮᱱᱟ, ᱢᱮᱱᱠᱷᱟᱱ ᱩᱱᱤ ᱢᱟ ᱯᱩᱭᱥᱟᱹ ᱮᱢᱚᱜ ᱠᱟᱛᱷᱟ ᱜᱮ ᱪᱮᱫ ᱦᱚᱸ ᱵᱟᱭ ᱞᱟᱹᱭᱮᱜᱼᱟ᱾ ᱦᱳᱭ ᱜᱚᱝᱠᱮ, ᱩᱱᱤ ᱢᱟ ᱯᱩᱭᱥᱟᱹ ᱮᱢᱚᱜ ᱠᱟᱛᱷᱟ ᱢᱮᱛᱟᱭ ᱠᱷᱟᱱ ᱞᱚᱠᱰᱟᱣᱩᱱ ᱠᱟᱛᱷᱟ ᱜᱮ ᱞᱟᱹᱭᱮᱫ᱾ Lockdown, lockdown, lockdown. ᱭᱟ, ᱞᱚᱠᱰᱟᱣᱩᱱ ᱠᱟᱛᱷᱟ ᱜᱮ ᱡᱷᱚᱛᱚ ᱦᱚᱲ ᱜᱮᱠᱚ ᱢᱮᱱᱮᱜᱼᱟ᱾ ᱭᱟ, ᱯᱩᱭᱥᱟᱹ ᱤᱫᱤ ᱡᱚᱠᱷᱟ ᱢᱟᱠᱚ ᱤᱫᱤ ᱠᱮᱜᱼᱟ, ᱮᱢ ᱠᱷᱟᱱ ᱫᱚ ᱞᱚᱠᱰᱟᱣᱩᱱ ᱠᱟᱛᱷᱟ ᱠᱚ ᱢᱮᱱᱮᱜᱼᱟ᱾ ᱭᱟ, ᱤᱧᱟᱹᱜ ᱯᱩᱭᱥᱟᱹ ᱱᱤᱦᱟᱹᱛᱤ ᱫᱚᱨᱠᱟᱨ᱾ ᱟᱪᱪᱷᱟ ᱜᱚᱝᱠᱮ, ᱟᱹᱵᱤᱱ ᱢᱟ ᱩᱱᱟᱹᱜ ᱰᱷᱮᱨ ᱯᱩᱭᱥᱟᱹ ᱛᱟᱹᱵᱤᱱ, ᱮᱱ ᱨᱮᱦᱚᱸ ᱪᱮᱫ ᱱᱤᱦᱟᱹᱛᱤ ᱫᱚᱨᱠᱟᱨ ᱛᱟᱹᱵᱤᱱ ᱯᱩᱭᱥᱟᱹ? ᱭᱟ, ᱯᱩᱭᱥᱟᱹ ᱫᱚ ᱡᱷᱚᱛᱚ ᱦᱚᱲᱟᱜ ᱜᱮ ᱫᱚᱨᱠᱟᱨ᱾ ᱟᱪᱪᱷᱟ ᱜᱚᱝᱠᱮ, ᱟᱹᱵᱤᱱ ᱴᱷᱮᱱ ᱢᱟ ᱩᱱᱟᱹᱜ ᱯᱩᱭᱥᱟᱹ ᱛᱟᱹᱵᱤᱱ᱾ ᱦᱳᱭ᱾ ᱛᱤᱥᱚᱜ ᱠᱷᱚᱱ ᱱᱚᱣᱟ ᱪᱟᱹᱠᱨᱤᱧ ᱡᱚᱭᱮᱱ ᱟᱠᱟᱫ, ᱡᱩᱛᱟᱹ ᱦᱚᱨᱚᱜ ᱜᱮ ᱵᱟᱹᱧ ᱧᱮᱞ ᱟᱠᱟᱫ ᱵᱤᱱ᱾ ᱚᱱᱟ ᱠᱟᱛᱷᱟ ᱫᱚ ᱦᱩᱭᱩᱜ ᱠᱟᱱᱟ, ᱤᱧ ᱫᱚ ᱱᱚᱣᱟ ᱠᱷᱟᱹᱛᱤᱨ ᱡᱩᱛᱟᱹ ᱵᱟᱹᱧ ᱦᱚᱨᱚᱜᱮᱜᱼᱟ ᱡᱮ ᱟᱵᱚ ᱫᱚ ᱱᱤᱛᱚᱜ ᱫᱚ ᱟᱱᱰᱟᱨᱯᱮᱱᱴ ᱨᱮ ᱦᱮᱱᱟᱜ, ᱵᱟᱝᱟ, ᱟᱱᱰᱟᱨᱯᱮᱱᱴ ᱫᱚ ᱵᱟᱝ, ᱟᱱᱰᱟᱨᱜᱨᱟᱣᱩᱱᱰ ᱨᱮ ᱦᱮᱱᱟᱜ ᱵᱚᱱᱟ᱾ ᱟᱵᱚ ᱫᱚ ᱰᱚᱱ ᱠᱟᱱᱟ ᱵᱚᱱ, ᱤᱧ ᱫᱚ ᱦᱩᱭᱩᱜ ᱠᱟᱹᱱᱟᱹᱧ ᱰᱚᱱ ᱱᱚᱢᱵᱚᱨ 1᱾ ᱚᱱᱟ ᱠᱷᱟᱹᱛᱤᱨ ᱟᱵᱚ ᱫᱚ ᱥᱟᱨᱟ ᱜᱷᱟᱹᱲᱤ ᱯᱩᱞᱤᱥ ᱠᱚᱠᱚ ᱯᱟᱱᱛᱮᱭᱮᱫ ᱵᱚᱱᱟ᱾ ᱡᱩᱫᱤ ᱩᱱᱠᱩ ᱴᱟᱴᱠᱟ ᱜᱮᱠᱚ ᱥᱮᱴᱮᱨᱚᱜᱼᱟ, ᱪᱤᱠᱟᱹ ᱛᱮᱵᱚᱱ ᱫᱟᱹᱲᱟ? ᱫᱟᱹᱲ ᱦᱩᱭᱩᱜᱼᱟ, ᱱᱚᱣᱟ ᱵᱟᱹᱫᱽ ᱵᱟᱹᱫᱽ ᱛᱮ ᱫᱟᱹᱲ ᱦᱩᱭᱩᱜᱼᱟ᱾ ᱚᱱᱟ ᱠᱷᱟᱹᱛᱤᱨ ᱵᱟᱹᱫᱽ ᱛᱟᱞᱟᱨᱮ ᱟᱵᱚᱣᱟᱜ ᱫᱚ ᱟᱰᱟ᱾ ᱡᱩᱛᱟᱹ ᱵᱟᱝ ᱦᱚᱨᱚᱜ ᱢᱮᱱ ᱫᱚ ᱦᱩᱭᱩᱜ ᱠᱟᱱᱟ ᱫᱟᱹᱲ ᱵᱚᱱ ᱥᱩᱵᱤᱫᱷᱟᱜᱼᱟ᱾ ᱟᱨ ᱡᱩᱫᱤ ᱡᱩᱛᱟᱹᱧ ᱦᱚᱨᱚᱜ ᱠᱮᱭᱟ, ᱛᱚᱵᱮ ᱫᱚ ᱱᱚᱣᱟ ᱞᱚᱥᱚᱫ ᱛᱮ ᱪᱤᱠᱟᱹᱢ ᱫᱟᱹᱲᱟ? ᱤᱱᱟᱹᱜ ᱛᱮᱜᱮ ᱯᱩᱞᱤᱥ ᱠᱚ ᱥᱟᱵ ᱵᱚᱱᱟ᱾ ᱚᱱᱟ ᱠᱷᱟᱹᱛᱤᱨ ᱚᱱᱟ ᱫᱟᱹᱲ ᱥᱩᱵᱤᱫᱷᱟ ᱵᱟᱠᱷᱨᱟ ᱛᱮ ᱵᱟᱝ ᱦᱚᱨᱚᱜ ᱦᱩᱭᱩᱜ ᱠᱟᱱᱟ, ᱟᱨ ᱵᱟᱝᱠᱷᱟᱱ ᱢᱟ ᱯᱩᱭᱥᱟᱹ ᱠᱚᱢᱟ ᱢᱮᱱᱟᱜ ᱜᱮᱭᱟ᱾ ᱟᱪᱪᱷᱟ ᱜᱚᱝᱠᱮ, ᱡᱚᱛᱟ ᱠᱟᱛᱷᱟ ᱢᱟᱵᱤᱱ ᱞᱟᱹᱭ ᱠᱮᱜᱼᱟ, ᱮᱱᱠᱷᱟᱱ ᱥᱩᱴ ᱠᱟᱛᱷᱟ ᱫᱚ ᱪᱮᱫ ᱞᱮᱠᱟ? ᱥᱩᱴ ᱠᱟᱛᱷᱟ? ᱦᱳᱭ᱾ ᱟᱹᱞᱤᱧ ᱥᱩᱴ ᱪᱮᱫᱟᱜ ᱵᱟᱹᱞᱤᱧ ᱦᱚᱨᱚᱜᱮᱜᱼᱟ? ᱦᱳᱭ᱾ ᱥᱟᱹᱨᱤ ᱜᱮᱛᱚ, ᱥᱩᱴ ᱢᱟ ᱵᱟᱹᱞᱤᱧ ᱦᱚᱨᱚᱜᱮᱜᱼᱟ᱾ ᱥᱩᱴ ᱫᱚ ᱱᱚᱣᱟ ᱠᱷᱟᱹᱛᱤᱨ ᱵᱟᱹᱞᱤᱧ ᱦᱚᱨᱚᱜᱮᱜᱼᱟ, ᱦᱚᱸ᱾ ᱡᱩᱫᱤ ᱟᱹᱞᱤᱧ ᱥᱩᱴ ᱞᱤᱧ ᱦᱚᱨᱚᱜᱟ, ᱦᱚᱸ᱾ ᱟᱹᱞᱤᱧ ᱢᱟ ᱰᱚᱱ ᱱᱚᱢᱵᱚᱨ 1, ᱰᱚᱱ ᱦᱚᱲ ᱠᱟᱱᱟᱞᱤᱧ᱾ ᱱᱤᱦᱟᱹᱛᱤ ᱥᱟᱨ᱾ ᱢᱮᱱᱫᱚ ᱦᱟᱱᱛᱮ ᱱᱟᱛᱮ ᱟᱵᱚ ᱢᱟᱵᱚᱱ ᱪᱟᱞᱟᱜ ᱠᱟᱱᱟ, ᱦᱳᱴᱮᱞ ᱠᱚᱨᱮ, ᱫᱚᱠᱟᱱ ᱠᱚᱨᱮ ᱢᱟᱜᱽᱱᱟ ᱛᱮ ᱡᱚᱢ ᱦᱩᱭᱩᱜ ᱠᱟᱱᱟ᱾ ᱦᱚᱸ᱾ ᱥᱟᱨᱟ ᱜᱷᱟᱹᱲᱤ ᱜᱮ ᱞᱟᱡ ᱠᱷᱟᱨᱟᱯᱚᱜᱼᱟ᱾ ᱦᱚᱸ᱾ ᱟᱨ ᱴᱟᱺᱰᱤ ᱡᱚᱝ ᱦᱚᱸ ᱤᱡ ᱡᱚᱝ ᱠᱚ ᱩᱥᱩᱨᱟ᱾ ᱩᱥᱩᱨ ᱞᱮᱠᱷᱟᱱ ᱥᱩᱴ ᱡᱩᱫᱤ ᱵᱚᱱ ᱦᱚᱨᱚᱜᱟ, ᱦᱚᱸ᱾ ᱱᱚᱰᱮ ᱡᱩᱫᱤ ᱡᱤᱱ ᱥᱩᱴ ᱠᱚ ᱦᱚᱨᱚᱜ ᱦᱩᱭᱩᱜᱼᱟ, ᱦᱚᱸ᱾ ᱴᱟᱴᱠᱟ ᱫᱚ ᱚᱠᱟᱨᱮᱢ ᱛᱩᱫᱟ, ᱚᱠᱟᱨᱮᱢ ᱤᱡᱟ? ᱟᱨ ᱡᱩᱫᱤ ᱱᱚᱝᱠᱟᱱ ᱯᱮᱱᱴ ᱠᱚ ᱦᱚᱨᱚᱜ ᱠᱟᱛᱮᱢ ᱫᱟᱬᱟ ᱵᱟᱲᱟᱭᱟ, ᱦᱚᱸ᱾ ᱛᱚᱵᱮ ᱫᱚ ᱡᱟᱦᱟᱸ ᱨᱮᱜᱮ ᱩᱥᱩᱨ ᱢᱮᱭᱟ, ᱚᱸᱰᱮ ᱜᱮᱢ ᱤᱡ ᱫᱟᱲᱮᱭᱟᱜᱼᱟ᱾ ᱥᱟᱹᱨᱤ ᱥᱮ ᱵᱟᱝᱟ, ᱢᱟᱥᱮ ᱞᱟᱹᱭ ᱵᱤᱱ? ᱴᱷᱤᱠ ᱠᱟᱛᱷᱟ ᱜᱮᱵᱤᱱ ᱞᱟᱹᱭ ᱠᱟᱜᱼᱟ ᱜᱚᱢᱠᱮ᱾ ᱥᱟᱹᱨᱤ ᱠᱟᱛᱷᱟ ᱜᱮᱛᱚ᱾ ᱯᱩᱨᱟᱹ ᱥᱟᱹᱨᱤ ᱠᱟᱛᱷᱟ᱾ ᱚᱱᱟ ᱠᱷᱟᱹᱛᱤᱨ ᱜᱮ ᱥᱩᱴ ᱫᱚ ᱵᱟᱹᱞᱤᱧ ᱦᱚᱨᱚᱜᱮᱜᱼᱟ᱾ ᱟᱪᱪᱷᱟ, ᱟᱪᱪᱷᱟ, ᱮᱱᱠᱷᱟᱱ ᱟᱹᱞᱤᱧ ᱦᱚᱸ ᱚᱱᱟ ᱜᱮᱞᱤᱧ ᱵᱩᱫᱷᱤᱭᱟ᱾ ᱦᱳᱭ, ᱚᱱᱟ ᱜᱮ ᱵᱩᱫᱷᱤ ᱵᱤᱱ᱾ ᱱᱮᱠᱥᱴ ᱴᱟᱭᱤᱢ ᱠᱷᱚᱱ ᱫᱚ ᱟᱹᱞᱤᱧ ᱦᱚᱸ ᱥᱩᱴ ᱫᱚ ᱵᱟᱹᱞᱤᱧ ᱦᱚᱨᱚᱜᱟ᱾ ᱟᱹᱵᱤᱱ ᱦᱚᱸ ᱟᱞᱚᱵᱤᱱ ᱦᱚᱨᱚᱜᱟ ᱥᱩᱴ ᱠᱚᱫᱚ᱾ ᱥᱩᱴ ᱫᱚ ᱵᱟᱹᱞᱤᱧ ᱦᱚᱨᱚᱜᱟ, ᱦᱳᱭ᱾ ᱟᱹᱞᱤᱧ ᱦᱚᱸ ᱦᱟᱯ ᱯᱮᱱᱴ ᱜᱮᱞᱤᱧ ᱦᱚᱨᱚᱜᱟ᱾ ᱦᱟᱯ ᱯᱮᱱᱴ ᱦᱚᱨᱚᱜ ᱵᱤᱱ, ᱤᱱᱟᱹᱠᱷᱟᱱ ᱡᱟᱦᱟᱸ ᱠᱚᱨᱮ ᱜᱮᱵᱚᱱ ᱡᱚᱢᱟ, ᱟᱵᱚ ᱢᱟ ᱢᱟᱜᱽᱱᱟ ᱛᱮᱜᱮ ᱜᱚᱴᱟ ᱡᱚᱢ ᱵᱚᱱ ᱧᱟᱢᱟ᱾ ᱦᱮᱸ᱾ ᱤᱱᱟᱹ ᱠᱷᱟᱱ ᱫᱚ ᱡᱟᱦᱟᱸ ᱨᱮᱜᱮ ᱞᱟᱡ ᱠᱚ ᱠᱷᱟᱨᱟᱯᱚᱜᱼᱟ, ᱤᱡ ᱡᱚᱝ ᱠᱚ ᱩᱥᱩᱨ ᱵᱚᱱᱟ, ᱚᱸᱰᱮ ᱜᱮᱵᱚᱱ ᱴᱟᱺᱰᱤ ᱫᱟᱲᱮᱭᱟᱜᱼᱟ᱾ ᱟᱪᱪᱷᱟ ᱜᱚᱢᱠᱮ, ᱟᱵᱚ ᱠᱮᱢᱯ ᱵᱚᱱ ᱵᱚᱫᱚᱞ ᱞᱮᱠᱷᱟᱱ ᱵᱟᱭ ᱜᱟᱱᱚᱜᱼᱟ? ᱠᱮᱢᱯ ᱵᱟ, ᱱᱚᱣᱟ ᱠᱮᱢᱯ? ᱦᱳᱭ᱾ ᱱᱚᱣᱟ ᱠᱮᱢᱯ ᱵᱚᱫᱚᱞ ᱫᱚ ᱵᱟᱵᱚᱱ ᱵᱚᱫᱚᱞᱟ᱾ ᱪᱮᱫ ᱠᱷᱟᱹᱛᱤᱨ ᱱᱚᱣᱟ ᱵᱟᱹᱫᱽ ᱛᱟᱞᱟᱨᱮ ᱞᱚᱥᱚᱫ ᱵᱷᱤᱛᱤᱨ ᱨᱮ ᱦᱮᱱᱟᱜ ᱵᱚᱱᱟ, ᱚᱱᱟ ᱵᱷᱟᱹᱵᱤ ᱠᱟᱛᱮ ᱟᱹᱰᱤ ᱪᱤᱱᱛᱟᱹ ᱵᱤᱱ ᱵᱩᱡᱷᱟᱹᱣᱮᱫᱼᱟ ᱥᱮ? ᱦᱳᱭ, ᱦᱳᱭ᱾ ᱚᱱᱟ ᱫᱚ ᱱᱚᱣᱟ ᱠᱷᱟᱹᱛᱤᱨ ᱟᱵᱚ ᱫᱚ ᱰᱚᱱ ᱦᱚᱲ ᱠᱟᱱᱟ ᱵᱚᱱ, ᱦᱳᱭ᱾ ᱯᱩᱞᱤᱥ ᱫᱚ ᱵᱤᱨ ᱨᱮᱠᱚ ᱯᱟᱸᱡᱟ ᱠᱚᱣᱟ᱾ ᱦᱳᱭ᱾ ᱦᱮᱸ ᱥᱮ ᱵᱟᱝᱟ? ᱱᱤᱦᱟᱹᱛᱤ᱾ ᱟᱱᱰᱟᱨᱜᱨᱟᱣᱩᱱᱰ ᱨᱮᱠᱚ ᱯᱟᱸᱡᱟ ᱠᱚᱣᱟ᱾ ᱦᱚᱸ᱾ ᱢᱮᱱᱠᱷᱟᱱ ᱞᱚᱥᱚᱫ ᱜᱨᱟᱣᱩᱱᱰ ᱨᱮᱫᱚ ᱚᱠᱚᱭ ᱯᱟᱸᱡᱟᱭᱟ? ᱟᱱᱰᱟᱨᱜᱨᱟᱣᱩᱱᱰ ᱨᱮ ᱯᱟᱸᱡᱟ ᱵᱤᱱ ᱟᱸᱡᱚᱢ ᱠᱟᱜᱼᱟ? ᱟᱸᱡᱚᱢ ᱟᱠᱟᱫ ᱜᱮᱭᱟᱞᱤᱧ᱾ ᱞᱚᱥᱚᱫ ᱜᱨᱟᱣᱩᱱᱰ ᱨᱮ ᱯᱟᱸᱡᱟ ᱢᱟ ᱵᱟᱹᱵᱤᱱ ᱟᱸᱡᱚᱢ ᱠᱟᱜᱼᱟ᱾ ᱵᱟᱹᱞᱤᱧ ᱟᱸᱡᱚᱢ ᱟᱠᱟᱫᱼᱟ᱾ ᱚᱱᱟ ᱠᱷᱟᱹᱛᱤᱨ ᱱᱚᱣᱟ ᱞᱚᱥᱚᱫ ᱜᱨᱟᱣᱩᱱᱰ ᱨᱮ ᱟᱵᱚ ᱫᱚ ᱦᱮᱱᱟᱜ ᱵᱚᱱᱟ, ᱚᱠᱚᱭ ᱦᱚᱸ ᱵᱟᱠᱚ ᱵᱷᱟᱹᱵᱤ ᱫᱟᱲᱮᱭᱟᱜᱼᱟ᱾ ᱜᱚᱴᱟ ᱜᱮ ᱵᱤᱨ ᱠᱚᱨᱮ ᱜᱮ ᱰᱚᱱ ᱢᱟᱠᱚ ᱛᱟᱦᱮᱱ ᱠᱟᱱᱟ, ᱦᱚᱸ᱾ ᱢᱮᱱᱠᱷᱟᱱ ᱟᱵᱚ ᱫᱚ ᱱᱚᱣᱟ ᱞᱚᱥᱚᱫ ᱜᱨᱟᱣᱩᱱᱰ ᱨᱮᱵᱚᱱ ᱛᱟᱦᱮᱱ ᱠᱟᱱᱟ, ᱱᱚᱸᱰᱮ ᱫᱚ ᱪᱤᱞᱤ ᱦᱚᱸ ᱵᱟᱠᱚ ᱦᱤᱡᱩᱜᱼᱟ᱾ ᱦᱮᱡ ᱵᱟᱠᱷᱨᱟ ᱛᱮ ᱯᱩᱨᱟᱹ ᱜᱟᱰᱟ ᱯᱟᱨᱚᱢ ᱦᱩᱭᱩᱜᱼᱟ, ᱤᱱᱟᱹ ᱯᱚᱨᱮ ᱵᱟᱨᱭᱟ ᱯᱮᱭᱟ ᱵᱟᱹᱫᱽ ᱯᱟᱨᱚᱢ ᱦᱩᱭᱩᱜᱼᱟ, ᱦᱚᱸ᱾ ᱤᱱᱟᱹ ᱯᱚᱨᱮ ᱟᱵᱚ ᱱᱚᱸᱰᱮ ᱦᱮᱱᱟᱜ ᱵᱚᱱᱟ᱾ ᱱᱩᱱᱟᱹᱜ ᱵᱷᱤᱛᱤᱨ ᱫᱚ ᱚᱠᱚᱭ ᱦᱤᱡᱩᱜᱼᱟᱭ? ᱟᱨ ᱡᱩᱫᱤ ᱦᱚᱸᱭ ᱦᱤᱡᱩᱜᱼᱟᱭ, ᱵᱮᱥ ᱵᱮᱥ ᱥᱩᱴ ᱫᱚ ᱚᱠᱚᱭ ᱞᱚᱥᱚᱫ ᱛᱟᱭᱟᱭ? ᱦᱳᱭ, ᱦᱳᱭ᱾ ᱯᱩᱞᱤᱥ ᱠᱚ ᱚᱠᱚᱭ ᱦᱚᱸ ᱵᱟᱝ ᱠᱚ ᱦᱤᱡᱩᱜᱼᱟ᱾ ᱦᱳᱭ, ᱦᱳᱭ᱾ ᱵᱩᱡᱷᱟᱹᱣ ᱠᱮᱜᱼᱟ ᱞᱤᱧ᱾ ᱵᱩᱡᱷᱟᱹᱣ ᱠᱮᱜᱼᱟ ᱵᱤᱱ? ᱦᱳᱭ᱾ ᱚᱱᱟ ᱠᱷᱟᱹᱛᱤᱨ ᱱᱚᱸᱰᱮ ᱫᱚ ᱞᱚᱥᱚᱫ ᱜᱨᱟᱣᱩᱱᱰ ᱨᱮ ᱯᱟᱨᱠᱚᱢ ᱵᱤᱞ ᱠᱟᱛᱮ ᱟᱵᱚᱣᱟᱜ ᱟᱰᱟ ᱵᱚᱱ ᱡᱚᱢᱟᱣ ᱠᱟᱜᱼᱟ, ᱱᱚᱸᱰᱮ ᱵᱚᱱ ᱵᱮᱱᱟᱣ ᱠᱟᱜᱼᱟ, ᱵᱩᱡᱷᱟᱹᱣ? ᱟᱪᱪᱷᱟ, ᱟᱪᱪᱷᱟ᱾ ᱜᱚᱢᱠᱮ, ᱥᱟᱨᱟ ᱜᱷᱟᱹᱲᱤᱡ ᱪᱮᱫᱟᱜ ᱪᱟᱛᱚᱢ ᱵᱤᱱ ᱯᱷᱩᱴᱟᱹᱣ ᱦᱚᱪᱚ ᱟᱠᱟᱫ ᱞᱤᱧᱟ? ᱚ, ᱚᱱᱟ ᱠᱟᱛᱷᱟ ᱵᱤᱱ ᱞᱟᱹᱭᱮᱜᱼᱟ, ᱱᱚᱣᱟ ᱪᱟᱛᱚᱢ ᱯᱷᱩᱴᱟᱹᱣ ᱠᱟᱛᱷᱟ? ᱦᱳᱭ᱾ ᱪᱟᱛᱚᱢ ᱫᱚ ᱱᱚᱣᱟ ᱠᱷᱟᱹᱛᱤᱨ ᱞᱤᱧ ᱯᱷᱩᱴᱟᱹᱣ ᱦᱚᱪᱚᱭᱮᱫ ᱵᱤᱱᱟ᱾ ᱦᱮᱸ᱾ ᱟᱪᱪᱷᱟ, ᱤᱱᱫᱨᱚᱣᱟᱜ ᱱᱚᱢᱵᱚᱨ ᱵᱤᱱ ᱫᱚᱦᱚ ᱠᱟᱜᱼᱟ ᱠᱤ? ᱜᱚᱢᱠᱮ, ᱩᱱᱤ ᱞᱟᱛᱟᱨ ᱴᱚᱞᱟ ᱤᱱᱫᱨᱚ ᱛᱚ? ᱞᱟᱛᱟᱨ ᱴᱚᱞᱟ ᱤᱱᱫᱨᱚ ᱫᱚ ᱵᱟᱝᱟ, ᱦᱟᱹᱱᱤ ᱪᱮᱛᱟᱱ ᱴᱚᱞᱟ ᱤᱱᱫᱨᱚ᱾ ᱚᱠᱚᱭ ᱢᱟᱥᱮ? ᱚᱠᱚᱭ ᱢᱟᱥᱮ? ᱦᱟᱹᱱᱤ ᱪᱮᱛᱟᱱ ᱨᱮᱠᱚ ᱛᱟᱦᱮᱱ ᱫᱚ ᱤᱱᱫᱨᱚ, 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 ᱦᱟᱹᱱᱤ ᱵᱚᱸᱜᱟ, ᱦᱟᱹᱱᱤ ᱪᱟᱸᱫᱚ ᱵᱚᱸᱜᱟ᱾ ᱪᱟᱸᱫᱚ ᱵᱚᱸᱜᱟ? ᱦᱳᱭ᱾ ᱚᱱᱟ ᱠᱟᱛᱷᱟ ᱵᱤᱱ ᱵᱟᱲᱟᱭᱟ ᱠᱤ? ᱩᱱᱤᱭᱟᱜ ᱱᱚᱢᱵᱚᱨ ᱦᱮᱱᱟᱜᱼᱟ? ᱵᱟᱝᱟ, ᱵᱟᱝᱟ᱾ ᱵᱟᱹᱱᱩᱜᱼᱟ? ᱚᱦᱚᱸ᱾ ᱭᱟ, ᱩᱱᱤ ᱛᱤᱱᱨᱮ ᱫᱟᱜᱟᱭ, ᱛᱤᱱᱨᱮ ᱡᱟᱹᱯᱩᱫᱟᱭ, ᱛᱤᱱᱨᱮ ᱵᱟᱱᱟᱭ, ᱚᱱᱟ ᱢᱟ ᱵᱟᱵᱚᱱ ᱵᱟᱲᱟᱭᱟ᱾ ᱵᱟᱵᱚᱱ ᱵᱟᱲᱟᱭᱟ᱾ ᱛᱚ, ᱴᱟᱴᱠᱟ ᱜᱮ ᱫᱟᱜᱟᱭ, ᱩᱱᱤᱭᱟᱜ ᱢᱟ ᱯᱷᱳᱱ ᱱᱚᱢᱵᱚᱨ ᱦᱚᱸ ᱵᱟᱹᱱᱩᱜᱼᱟ᱾ ᱚᱦᱚᱸ᱾ ᱟᱵᱚ ᱡᱮ ᱯᱷᱳᱱ ᱠᱟᱛᱮ ᱞᱟᱹᱭ ᱟᱵᱚᱱᱟᱭ, "ᱱᱤᱛ ᱦᱟᱸᱜ ᱟᱨ ᱢᱤᱫ ᱜᱷᱟᱹᱲᱤᱡ ᱯᱚᱨᱮᱧ ᱫᱟᱜᱟ", ᱚᱱᱟ ᱠᱷᱟᱹᱛᱤᱨ ᱯᱩᱨᱟᱹᱯᱩᱨᱤ ᱵᱚᱱ ᱞᱚᱦᱚᱫ ᱪᱟᱵᱟᱜᱼᱟ᱾ ᱟᱹᱵᱤᱱ ᱵᱤᱱ ᱞᱚᱦᱚᱫᱚᱜᱼᱟ, ᱚᱱᱟ ᱫᱚ ᱴᱷᱤᱠ ᱜᱮᱭᱟ᱾ ᱤᱧᱤᱧ ᱞᱚᱦᱚᱫᱚᱜᱼᱟ, ᱤᱧ ᱯᱩᱨᱟᱹ ᱵᱨᱟᱱᱰᱮᱰ ᱦᱚᱲ ᱠᱟᱹᱱᱟᱹᱧ, ᱵᱩᱡᱷᱟᱹᱣ ᱥᱮ? ᱟᱹᱵᱤᱱ ᱰᱚᱱ ᱱᱚᱢᱵᱚᱨ ᱰᱚᱱ ᱱᱚᱢᱵᱚᱨ 1 ᱥᱮ, ᱯᱩᱨᱟᱹ ᱵᱨᱟᱱᱰᱮᱰ ᱦᱚᱲ᱾ ᱦᱳᱭ᱾ ᱚᱱᱟ ᱠᱷᱟᱹᱛᱤᱨ ᱤᱧᱤᱧ ᱞᱚᱦᱚᱫᱚᱜ ᱠᱷᱟᱱ ᱯᱩᱨᱟᱹ ᱯᱨᱮᱥᱴᱤᱡᱽ ᱞᱤᱠ ᱩᱛᱟᱹᱨᱚᱜᱼᱟ᱾ ᱚᱱᱟ ᱠᱷᱟᱹᱛᱤᱨ ᱪᱟᱛᱚᱢ ᱫᱚ ᱥᱟᱨᱟ ᱜᱷᱟᱹᱲᱤ ᱯᱷᱩᱴᱟᱹᱣ ᱠᱟᱛᱮᱫ ᱜᱮ ᱞᱟᱹᱠᱛᱤ᱾ ᱟᱨ ᱵᱟᱠᱷᱟᱡ ᱫᱚ ᱴᱟᱴᱠᱟ ᱜᱤᱧ ᱞᱚᱦᱚᱫᱚᱜ ᱠᱷᱟᱱ ᱚᱥᱩᱵᱤᱫᱷᱟ ᱦᱩᱭᱩᱜᱼᱟ᱾ ᱱᱤᱛ ᱡᱟᱦᱟᱸ ᱞᱮᱠᱟ ᱯᱚᱨᱤᱥᱛᱷᱤᱛᱤ ᱪᱟᱹᱞᱩ ᱟᱠᱟᱱᱟ ᱫᱤᱥᱚᱢ ᱨᱮ, ᱱᱟᱥᱮᱱᱟᱜ ᱡᱩᱫᱤ ᱴᱷᱚᱱᱰᱟ, ᱱᱟᱥᱮᱱᱟᱜ ᱢᱟᱸᱫᱟᱜ ᱠᱟᱥᱚ ᱠᱚ ᱧᱟᱢ ᱢᱮᱭᱟ, ᱱᱟᱥᱮᱱᱟᱜ ᱡᱩᱫᱤᱢ ᱠᱷᱩᱜᱟ, ᱛᱚᱵᱮ ᱠᱚ ᱞᱟᱹᱭᱟ ᱠᱳᱨᱳᱱᱟ ᱧᱟᱢᱮᱫ ᱢᱮᱭᱟ᱾ ᱦᱳᱭ ᱜᱚᱢᱠᱮ, ᱯᱩᱨᱟᱹ ᱴᱷᱤᱠ ᱠᱟᱛᱷᱟ᱾ ᱚᱱᱟ ᱠᱷᱟᱹᱛᱤᱨ ᱵᱟᱝ ᱞᱚᱦᱚᱫ ᱫᱚᱨᱠᱟᱨ᱾ ᱦᱳᱭ᱾ ᱚᱱᱟ ᱠᱷᱟᱹᱛᱤᱨ ᱥᱟᱨᱟ ᱜᱷᱟᱹᱲᱤ ᱪᱟᱛᱚᱢ ᱯᱷᱩᱴᱟᱹᱣ ᱫᱩᱧ ᱞᱟᱹᱭ ᱟᱵᱤᱱ ᱠᱟᱱᱟ᱾ ᱵᱩᱡᱷᱟᱹᱣ ᱠᱮᱜᱼᱟ ᱵᱤᱱ ᱠᱟᱛᱷᱟ? ᱵᱩᱡᱷᱟᱹᱣ ᱠᱮᱜᱼᱟ ᱞᱤᱧ ᱜᱚᱢᱠᱮ᱾ ᱦᱟᱯᱮ ᱭᱟ, ᱛᱷᱤᱨᱩᱜ ᱵᱤᱱ, ᱛᱷᱤᱨᱩᱜ ᱵᱤᱱ, ᱦᱟᱯᱮ, ᱪᱩᱯ, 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 ᱛᱷᱤᱨᱩᱜ ᱵᱤᱱ, ᱦᱟᱯᱮ, ᱦᱟᱯᱮ, ᱛᱷᱤᱨᱩᱜ ᱵᱤᱱ᱾ ᱟᱹᱵᱤᱱ ᱠᱩᱠᱞᱤ ᱪᱮᱛᱟᱱ ᱠᱩᱠᱞᱤ, ᱯᱩᱨᱟᱹ ᱵᱤᱱ ᱠᱩᱞᱤᱭᱤᱧ ᱠᱟᱱᱟ ᱱᱚᱝᱠᱟ, ᱡᱟᱦᱟᱸ ᱞᱮᱠᱟ ᱠᱤ ᱤᱧ ᱡᱟᱦᱟᱱᱟᱜ ᱤᱧ ᱚᱯᱨᱟᱫᱷ ᱠᱟᱜᱼᱟ, ᱟᱹᱰᱤ ᱢᱟᱨᱟᱝ ᱤᱧ ᱵᱷᱩᱞ ᱠᱟᱜᱼᱟ᱾ ᱭᱟ, ᱠᱟᱛᱷᱟ ᱦᱩᱭᱩᱜ ᱠᱟᱱᱟ, ᱵᱩᱡᱷᱟᱹᱣ ᱠᱮᱜᱼᱟ ᱵᱤᱱ? ᱟᱹᱵᱤᱱ ᱢᱟ ᱤᱧ ᱵᱤᱱ ᱠᱩᱞᱤᱧ ᱠᱟᱱᱟ᱾ ᱦᱳᱭ᱾ ᱤᱧ ᱵᱤᱱ ᱠᱩᱞᱤᱧ ᱠᱟᱱᱟ, ᱭᱟ, ᱤᱧ ᱡᱮ ᱚᱠᱟ ᱠᱟᱹᱢᱤᱧ ᱮᱢᱟᱫ ᱵᱤᱱ ᱛᱟᱦᱮᱸᱫ ᱟᱹᱵᱤᱱ, ᱚᱱᱟ ᱠᱟᱛᱷᱟ ᱢᱟ ᱟᱹᱵᱤᱱ ᱦᱤᱲᱤᱧ ᱠᱮᱫ ᱫᱚ᱾ ᱚᱠᱟ ᱠᱟᱛᱷᱟ? ᱚᱠᱟ ᱠᱟᱛᱷᱟ? ᱭᱟ, ᱩᱱᱤ ᱡᱟᱹᱫᱩᱣᱟᱜ ᱠᱟᱛᱷᱟ᱾ ᱛᱚᱵᱮ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱦᱳᱭ᱾ ᱭᱟ, ᱯᱩᱭᱥᱟᱹ ᱤᱫᱤ ᱠᱟᱜ, ᱯᱩᱭᱥᱟᱹ ᱫᱚ ᱵᱟᱵᱚᱱ ᱠᱚᱭ ᱨᱩᱣᱟᱹᱲᱮᱭᱟ? ᱠᱚᱭ ᱨᱩᱣᱟᱹᱲᱮᱭᱟ ᱵᱚᱱ᱾ ᱛᱚ ᱩᱱᱤ ᱴᱷᱮᱱ ᱱᱤᱛᱚᱜ ᱵᱚᱱ ᱥᱮᱱᱚᱜᱼᱟ, ᱩᱱᱤ ᱵᱚᱱ ᱵᱩᱡᱷᱟᱹᱣᱮᱭᱟ, ᱯᱩᱭᱥᱟᱹ ᱵᱚᱱ ᱠᱚᱭᱟ᱾ ᱡᱩᱫᱤ ᱵᱟᱭ ᱮᱢᱚᱜᱼᱟᱭ, ᱢᱟᱱᱮ ᱱᱩᱱ ᱡᱷᱟᱹᱞ ᱜᱟᱱ ᱚᱱᱟ ᱵᱷᱩᱡᱟᱞᱤ, ᱚᱱᱟ ᱪᱷᱩᱨᱤ, ᱦᱮᱸ᱾ ᱱᱚᱜᱼᱚ ᱱᱟ ᱯᱩᱨᱟᱹ ᱥᱟᱢᱟᱝ ᱨᱮ ᱞᱟᱡ ᱨᱮᱵᱚᱱ ᱥᱚᱵᱚᱜ ᱮᱭᱟ ᱥᱤᱫᱷᱟᱹ ᱛᱮ, ᱦᱮᱸ᱾ ᱡᱟᱦᱟᱸ ᱞᱮᱠᱟ ᱠᱤ ᱫᱮᱭᱟ ᱥᱮᱱ ᱨᱮ ᱚᱰᱚᱠᱚᱜᱼᱟ, ᱡᱟᱦᱟᱸ ᱞᱮᱠᱟ ᱚᱸᱰᱮ ᱜᱮ ᱩᱱᱤ ᱡᱮᱨᱚᱠᱚᱢ ᱚᱸᱰᱮ ᱥᱯᱚᱴ ᱰᱮᱛᱷ ᱩᱛᱟᱹᱨᱚᱜᱼᱟᱭ, ᱵᱩᱡᱷᱟᱹᱣ ᱠᱮᱜᱼᱟᱢ? ᱦᱮᱸ᱾ ᱡᱩᱫᱤ ᱵᱟᱭ ᱮᱢᱚᱜ ᱠᱷᱟᱱ, ᱦᱮᱸ᱾ ᱟᱨ ᱮᱢᱚᱜ ᱠᱷᱟᱱ ᱢᱟ ᱵᱮᱥ ᱠᱟᱛᱷᱟ᱾ ᱥᱮ ᱪᱮᱫ ᱵᱤᱱ ᱞᱟᱹᱭᱮᱜᱼᱟ? ᱪᱟᱞᱟᱜ ᱟᱵᱚᱱ? ᱪᱟᱞᱟᱜ ᱟᱵᱚᱱ᱾ ᱪᱟᱞᱟᱜ ᱟᱵᱚᱱ᱾ ᱪᱟᱞᱟᱜ ᱟᱵᱚᱱ ᱛᱚᱵᱮ᱾ ᱪᱚᱞᱚ ᱵᱚᱱ᱾ ᱪᱚᱞᱚ ᱵᱚᱱ ᱛᱚᱵᱮ᱾ ᱪᱚᱞᱚ ᱵᱚᱱ᱾ ᱦᱩᱭ ᱜᱚᱫ ᱟᱠᱟᱱᱟ ᱱᱟᱦᱟᱜ ᱛᱤᱧ᱾ ᱥᱟᱞᱟ ᱵᱤᱨ ᱥᱮᱱ ᱦᱚᱸ ᱵᱟᱢ ᱪᱟᱞᱟᱣ ᱫᱟᱲᱮᱭᱟᱜᱼᱟ ᱱᱚᱣᱟ ᱞᱚᱠᱰᱟᱣᱩᱱ ᱨᱮ᱾ ᱥᱟᱞᱟ ᱜᱚᱴᱟ ᱦᱚᱲ ᱯᱩᱞᱤᱥ᱾ ᱢᱟᱫ ᱠᱚᱴᱷᱮ ᱠᱚᱛᱮ ᱨᱮᱦᱚᱸ ᱜᱤᱛᱤᱡ ᱢᱟ ᱦᱩᱭᱩᱜᱼᱟ ᱥᱮ ᱟᱫᱚ᱾ ᱟᱪᱪᱷᱟ, ᱴᱷᱤᱠ ᱜᱮᱭᱟ᱾ ᱮᱭ! ᱴᱷᱤᱠᱟᱹᱧ ᱠᱟᱱᱟᱢ ᱥᱮ ᱵᱟᱝᱟ? ᱦᱚᱸ, ᱦᱚᱸ ᱜᱚᱢᱠᱮᱧ ᱴᱷᱤᱠᱟᱹᱭᱮᱫ ᱵᱤᱱᱟ᱾ ᱢᱮᱱᱠᱷᱟᱱ ᱟᱹᱵᱤᱱ ᱫᱚ ᱱᱚᱰᱮ ᱪᱮᱫ ᱠᱷᱟᱹᱛᱤᱨ ᱵᱤᱱ ᱦᱮᱡ ᱮᱱᱟ? ᱠᱷᱚᱵᱚᱨ ᱵᱤᱱ ᱵᱷᱮᱡᱟ ᱞᱮᱠᱷᱟᱱ ᱟᱹᱞᱤᱧ ᱛᱮᱫ ᱛᱮ ᱦᱩᱱᱟᱹᱝ ᱟᱹᱵᱤᱱᱟᱜ ᱡᱟᱸᱜᱟ ᱡᱟᱯᱟᱜ ᱛᱮᱞᱤᱧ ᱥᱮᱴᱮᱨ ᱠᱚᱜᱼᱟ᱾ ᱠᱷᱚᱵᱚᱨ ᱵᱷᱮᱡᱟ? ᱭᱟ, ᱛᱤᱱᱟᱹᱜ ᱠᱷᱚᱵᱚᱨᱤᱧ ᱵᱷᱮᱡᱟ ᱟᱢᱟ ᱞᱟᱹᱭ ᱢᱮᱥᱮ? ᱭᱟ, ᱱᱩᱠᱤᱱ ᱧᱮᱞ ᱠᱤᱱ ᱢᱮ, ᱱᱩᱠᱤᱱ ᱵᱟᱨ ᱦᱚᱲ, ᱠᱟᱹᱲᱩᱣᱟᱹ ᱟᱨ ᱞᱟᱹᱲᱩᱣᱟᱹ᱾ ᱪᱤᱱᱦᱟᱹᱣᱮᱫ ᱠᱤᱱᱟᱹᱧ᱾ ᱱᱚᱰᱮ ᱠᱤᱱ ᱦᱮᱡ ᱞᱮᱱᱟ? ᱦᱚᱸ ᱜᱚᱢᱠᱮ, ᱦᱮᱡ ᱞᱮᱱᱟ ᱠᱤᱱ ᱱᱚᱰᱮ ᱤᱧ ᱴᱷᱮᱱ᱾ ᱩᱱᱠᱤᱱ ᱯᱟᱨᱟ ᱵᱟᱢ ᱮᱢᱟᱜ ᱠᱤᱱᱟ ᱯᱩᱭᱥᱟᱹ? ᱜᱚᱢᱠᱮ, ᱧᱮᱞ ᱵᱮᱱ, ᱱᱚᱣᱟ ᱞᱚᱠᱰᱟᱣᱩᱱ ᱨᱮ ᱚᱠᱟᱨᱮ ᱯᱩᱭᱥᱟᱹᱧ ᱧᱟᱢᱟ ᱢᱟᱥᱮ? ᱜᱚᱴᱟ ᱵᱚᱱᱫ ᱪᱟᱵᱟ ᱟᱠᱟᱱᱟ᱾ ᱚᱠᱟ ᱠᱷᱚᱱ ᱤᱧ ᱯᱩᱭᱥᱟᱹ ᱤᱱᱠᱚᱢ ᱠᱟᱛᱮ ᱟᱹᱵᱤᱱᱟᱜ ᱯᱩᱭᱥᱟᱹᱧ ᱦᱟᱞᱟᱭ ᱛᱟᱹᱵᱤᱱᱟ? ᱛᱷᱤᱨᱩ ᱢᱮ, ᱛᱷᱤᱨᱩ ᱢᱮ, lockdown, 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 lockdown ᱠᱟᱛᱷᱟ ᱢᱮᱱ ᱟᱛᱮᱫ ᱵᱚᱦᱚᱜ ᱠᱚᱯᱮ ᱞᱚᱞᱚ ᱪᱟᱵᱟᱭᱮᱫ ᱛᱤᱧᱟ᱾ ᱟᱢ ᱱᱚᱣᱟ ᱞᱚᱠᱰᱟᱣᱩᱱ ᱠᱟᱛᱷᱟ ᱢᱮᱱ ᱟᱛᱮᱫ ᱤᱧ ᱵᱚᱠᱟᱢ ᱵᱮᱱᱟᱣᱤᱧ ᱠᱟᱱᱟ? ᱤᱧ ᱚᱠᱚᱭ ᱠᱟᱹᱱᱟᱹᱧ ᱵᱟᱲᱟᱭᱟᱢ? ᱤᱧ ᱰᱚᱱ ᱱᱚᱢᱵᱚᱨ 1᱾ ᱵᱟᱲᱟᱭ ᱜᱮᱭᱟᱢ ᱛᱚ? ᱵᱟᱲᱟᱭ ᱜᱤᱭᱟᱹᱧ ᱰᱚᱱ ᱜᱚᱢᱠᱮ᱾ ᱱᱚᱢᱵᱚᱨ 1᱾ ᱮᱱᱛᱮ ᱨᱮᱦᱚᱸ ᱵᱚᱛᱚᱨ ᱜᱮ ᱵᱟᱹᱱᱩᱜ ᱛᱟᱢᱟ? ᱵᱟᱝ ᱜᱚᱢᱠᱮ, ᱵᱚᱛᱚᱨ ᱫᱚ ᱢᱮᱱᱟᱜ ᱜᱮᱭᱟ, ᱮᱱᱠᱷᱟᱱ ᱯᱩᱭᱥᱟᱹ ᱵᱟᱹᱧ ᱧᱟᱢᱮᱜᱼᱟ᱾ ᱪᱮᱫ ᱞᱮᱠᱟ ᱨᱮ ᱟᱹᱵᱤᱱ ᱯᱩᱭᱥᱟᱹ ᱧᱟᱢᱟ ᱦᱟᱵᱤᱱᱟ ᱢᱟᱥᱮ? ᱯᱩᱭᱥᱟᱹ ᱜᱮ ᱵᱟᱢ ᱧᱟᱢᱮᱜᱼᱟ? ᱜᱚᱢᱠᱮ, ᱯᱩᱭᱥᱟᱹᱧ ᱧᱟᱢᱟ ᱛᱚᱵᱮ ᱛᱚ ᱟᱹᱵᱤᱱ ᱫᱚᱧ ᱮᱢᱟ ᱦᱟᱵᱤᱱᱟ᱾ ᱤᱧ ᱴᱷᱮᱱ ᱟᱴᱷᱱᱟ ᱯᱩᱭᱥᱟᱹ ᱵᱟᱹᱪᱩᱜ ᱟᱠᱟᱫ ᱱᱤᱛᱚᱜ᱾ ᱟᱹᱵᱤᱱ ᱚᱠᱟ ᱞᱮᱠᱟ ᱨᱤᱧ ᱦᱟᱞᱟ ᱟᱹᱵᱤᱱᱟ? ᱤᱧ ᱚᱠᱛᱚ ᱤᱢᱟᱹᱧ ᱵᱤᱱ, ᱢᱤᱱᱤᱢᱟᱢ 15-20 ᱫᱤᱱ ᱥᱚᱢᱚᱭ ᱮᱢᱟᱦᱟᱹᱧ ᱵᱤᱱ᱾ ᱤᱱᱟᱹ ᱥᱚᱢᱚᱭ ᱵᱷᱤᱛᱤᱨ ᱨᱮ ᱟᱹᱵᱤᱱᱟᱜ ᱡᱚᱛᱚ ᱴᱟᱠᱟ ᱥᱩᱫ ᱢᱚᱲᱟ ᱛᱤᱧ ᱦᱟᱞᱟ ᱠᱟᱜ ᱛᱟᱹᱵᱤᱱᱟ᱾ ᱭᱟ, ᱯᱩᱭᱥᱟᱹ ᱦᱟᱛᱟᱣ ᱡᱚᱠᱷᱚᱱ ᱢᱟᱢ ᱞᱟᱹᱭ ᱛᱟᱦᱮᱸᱜᱼᱟ 10 ᱫᱤᱱ ᱵᱷᱤᱛᱤᱨ ᱨᱮ ᱮᱢᱚᱜᱼᱟ᱾ ᱱᱤᱛᱚᱜ ᱪᱤᱠᱟᱹᱛᱮᱢ ᱞᱟᱹᱭᱮᱜᱼᱟ ᱵᱟᱹᱧ ᱮᱢᱚᱜᱼᱟ ᱢᱮᱱᱛᱮ? ᱜᱚᱢᱠᱮ, ᱧᱮᱞ ᱵᱤᱱ, ᱤᱧ ᱠᱟᱛᱷᱟᱧ ᱮᱢᱟᱦᱟᱫ ᱵᱤᱱ ᱛᱟᱦᱮᱸᱫ 10 ᱫᱤᱱ ᱵᱷᱤᱛᱤᱨ ᱨᱮ ᱯᱩᱭᱥᱟᱹᱧ ᱨᱩᱣᱟᱹᱲᱟ ᱢᱮᱱᱛᱮ, ᱢᱮᱱᱠᱷᱟᱱ ᱪᱮᱫ ᱤᱧ ᱪᱤᱠᱟᱹᱭᱟ? ᱴᱟᱴᱠᱟ ᱞᱚᱠᱰᱟᱣᱩᱱ ᱯᱟᱲᱟᱣᱮᱱᱟ᱾ ᱟᱢ ᱠᱟᱛᱷᱟᱢ ᱵᱚᱫᱚᱞ ᱦᱟᱯᱮ ᱜᱚᱢᱠᱮ, ᱟᱢ ᱠᱟᱛᱷᱟᱢ ᱵᱚᱫᱚᱞ ᱠᱮᱜᱼᱟ, ᱠᱟᱛᱷᱟᱢ ᱵᱚᱫᱚᱞᱮᱜᱼᱟ ᱟᱢ᱾ ᱵᱟᱹᱧ ᱵᱟᱹᱜᱤᱭᱟᱢᱟ᱾ ᱵᱟᱝᱟ, ᱵᱟᱝᱟ ᱜᱚᱢᱠᱮ, ᱱᱤᱭᱟᱹ ᱫᱮᱠᱷᱟᱛᱮ ᱫᱤᱠᱟᱹ ᱠᱟᱹᱧ ᱵᱤᱱ, ᱟᱫᱚ ᱱᱚᱝᱠᱟ ᱵᱷᱩᱞ ᱵᱟᱝ ᱦᱩᱭᱩᱜᱼᱟ᱾ ᱤᱧ ᱡᱟᱦᱟᱸ ᱞᱮᱠᱟᱛᱮ ᱨᱮᱦᱚᱸ ᱤᱧ ᱯᱩᱭᱥᱟᱹ ᱟᱹᱵᱤᱱᱟᱹᱧ ᱦᱟᱞᱟ ᱠᱟᱜᱼᱟ, ᱢᱤᱢᱤᱫ ᱴᱟᱜ ᱛᱮ ᱥᱩᱫ ᱢᱩᱲᱤᱧ ᱦᱟᱞᱟ ᱠᱟᱜᱼᱟ᱾ ᱤᱧ ᱛᱤᱱᱟᱹᱜ ᱤᱧ ᱰᱮᱧᱡᱚᱨᱮᱢ ᱵᱟᱲᱟᱭᱟ? ᱵᱟᱲᱟᱭ ᱜᱤᱭᱟᱹᱧ ᱜᱚᱢᱠᱮ, ᱡᱚᱛᱚᱣᱟᱜ ᱠᱟᱛᱷᱟᱧ ᱵᱟᱲᱟᱭ ᱜᱮᱭᱟ᱾ ᱠᱷᱟᱹᱞᱤ ᱱᱤᱭᱟᱹ ᱫᱷᱟᱣ ᱛᱮᱫᱚ ᱤᱧ ᱟᱲᱟᱜ ᱟᱹᱧ ᱵᱤᱱ, ᱟᱹᱵᱤᱱᱟᱜ ᱡᱚᱛᱚ ᱯᱩᱭᱥᱟᱹᱧ ᱮᱢ ᱨᱩᱣᱟᱹᱲ ᱠᱟᱜ ᱛᱟᱹᱵᱤᱱᱟ᱾ ᱠᱷᱟᱹᱞᱤ ᱱᱤᱭᱟᱹ ᱫᱷᱟᱣ ᱛᱮᱫᱚ ᱟᱲᱟᱜ ᱟᱹᱧ ᱵᱤᱱ᱾ ᱦᱟᱯᱮ, ᱦᱟᱯᱮ, ᱛᱷᱤᱨᱚᱜ ᱢᱮ᱾ ᱟᱲᱟᱜ ᱠᱟᱛᱷᱟᱢ ᱞᱟᱹᱭᱮᱜᱼᱟ᱾ ᱮ, ᱠᱟᱹᱲᱩᱣᱟᱹ᱾ ᱦᱚᱸ ᱜᱚᱢᱠᱮ᱾ ᱢᱟᱲᱟᱝ ᱫᱷᱟᱣ ᱦᱚᱸ ᱚᱱᱟᱭ ᱞᱟᱹᱭ ᱞᱮᱜᱼᱟ᱾ ᱚᱱᱟ ᱠᱟᱛᱷᱟ ᱜᱮ ᱵᱟᱨᱚᱢᱵᱟᱨ ᱮ ᱞᱟᱹᱭᱮᱜᱼᱟ᱾ ᱟᱪᱪᱷᱟ, ᱞᱟᱹᱲᱩᱣᱟᱹ᱾ ᱦᱚᱸ, ᱜᱚᱢᱠᱮ᱾ ᱢᱟᱲᱟᱝ ᱫᱷᱟᱣ ᱚᱱᱟ ᱠᱟᱛᱷᱟ ᱜᱮ ᱞᱟᱹᱭ ᱞᱮᱜᱼᱟ᱾ ᱦᱳᱭ᱾ ᱟᱲᱟᱜ ᱠᱟᱛᱷᱟ ᱜᱮ᱾ ᱱᱤᱭᱟᱹ ᱫᱷᱟᱣ ᱦᱚᱸ ᱤᱱᱟᱹ ᱠᱟᱛᱷᱟ᱾ ᱛᱟᱨ ᱢᱟᱱᱮ ᱱᱩᱭ ᱪᱷᱟᱲᱟ ᱫᱚ ᱵᱮᱥ ᱵᱮᱥ ᱛᱮᱫᱚ ᱵᱟᱭ ᱮᱢᱚᱜᱼᱟ᱾ ᱭᱟ, ᱪᱮᱫ ᱟᱲᱟᱜ ᱠᱟᱛᱷᱟ ᱞᱟᱹᱭᱮᱜᱼᱟ? ᱢᱩᱱᱜᱟᱹ ᱟᱲᱟᱜ ᱥᱮ ᱪᱟᱛᱚᱢ ᱟᱲᱟᱜ? ᱪᱮᱫ ᱟᱲᱟᱜ ᱠᱟᱛᱷᱟᱢ ᱞᱟᱹᱭᱮᱜᱼᱟ? ᱢᱩᱱᱜᱟᱹ ᱟᱲᱟᱜ ᱪᱟᱛᱚᱢ ᱟᱲᱟᱜ ᱠᱟᱛᱷᱟ ᱫᱚ ᱵᱟᱝ᱾ ᱛᱚᱵᱮ? ᱱᱤᱭᱟᱹ ᱫᱮᱠᱷᱟ ᱛᱮᱫᱚ ᱤᱧ ᱫᱚ ᱵᱟᱹᱜᱤᱭᱟᱹᱧ ᱯᱮ᱾ ᱟᱯᱮ ᱨᱩᱣᱟᱹᱲ ᱡᱚᱝᱟᱜ ᱯᱮ᱾ ᱟᱪᱪᱷᱟ, ᱟᱪᱪᱷᱟ᱾ ᱤᱧ ᱡᱚᱛᱚ ᱯᱩᱭᱥᱟᱹ ᱧᱟᱢ ᱠᱟᱛᱮ ᱤᱧ ᱮᱢᱟ ᱦᱟᱞᱟ ᱟᱯᱮᱭᱟ᱾ ᱤᱧ ᱡᱟᱦᱟᱸ ᱞᱮᱠᱟ ᱨᱮᱜᱮ ᱤᱧ ᱯᱩᱭᱥᱟᱹ ᱟᱯᱮ ᱴᱷᱮᱱᱤᱧ ᱥᱮᱴᱮᱨ᱾ ᱮᱭ, ᱱᱩᱭ ᱫᱚ ᱥᱟᱵᱮ ᱵᱤᱱ, ᱜᱟᱹᱰᱤ ᱨᱮᱵᱚᱱ ᱛᱚᱞᱮᱭᱟ᱾ ᱦᱚᱸ ᱜᱚᱢᱠᱮ, ᱛᱚᱞᱮᱭᱟ ᱵᱚᱱ᱾ ᱜᱟᱹᱰᱤ ᱨᱮ ᱛᱚᱞ ᱠᱟᱛᱮ ᱦᱚᱸ᱾ ᱱᱩᱭ ᱫᱚ ᱨᱟᱛ ᱨᱟᱛ ᱵᱚᱱ ᱜᱚᱦᱚᱲ ᱤᱫᱤᱭᱟ᱾ ᱱᱤᱦᱟᱹᱛ ᱮᱸᱰᱮ ᱮᱱᱟᱭ ᱜᱚᱢᱠᱮ᱾ ᱴᱷᱤᱠᱟᱹᱭᱟᱭ᱾ ᱟᱵᱚ ᱵᱚᱱ ᱚᱠᱚᱭ ᱠᱟᱱᱟ? ᱚᱠᱚᱭ ᱠᱟᱱᱟ ᱢᱮᱱᱛᱮ ᱮᱢ ᱴᱷᱤᱠᱟᱹᱭᱟ᱾ ᱜᱚᱢᱠᱮ᱾ ᱥᱟᱵᱮ ᱵᱤᱱ ᱭᱟ᱾ ᱜᱚᱢᱠᱮ, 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 ᱱᱤᱭᱟᱹ ᱫᱮᱠᱷᱟ ᱟᱲᱟᱜ ᱟᱹᱧ ᱯᱮ, ᱜᱚᱢᱠᱮ, ᱱᱤᱭᱟᱹ ᱫᱮᱠᱷᱟ ᱟᱲᱟᱜ ᱟᱹᱧ ᱯᱮ᱾ ᱪᱚᱞᱚ, ᱪᱚᱞᱚ, ᱥᱟᱵᱮ ᱵᱤᱱ, ᱪᱚᱞᱚ᱾ ᱜᱚᱢᱠᱮ, ᱵᱚᱱᱫ ᱠᱮᱫ ᱫᱚ ᱵᱤᱱ, ᱪᱮᱫ ᱪᱤᱠᱟᱹᱭᱮᱱᱟ? ᱭᱟ, ᱱᱩᱭ ᱫᱚ ᱚᱠᱚᱭ ᱢᱟᱲᱟᱝ ᱨᱮ ᱫᱚᱭ ᱛᱤᱸᱜᱩ ᱟᱠᱟᱱᱟ? ᱩᱠᱩᱨᱤᱡ ᱭᱟ? ᱭᱟ, ᱱᱩᱜᱼᱩᱭ, ᱧᱮᱞᱮ ᱢᱮᱥᱮ᱾ ᱟᱬᱜᱚᱱ ᱵᱤᱱ ᱥᱮ, ᱟᱬᱜᱚᱱ ᱵᱤᱱ, ᱚᱠᱚᱭ ᱠᱟᱱᱟᱭ ᱵᱚᱱ ᱧᱮᱞ ᱞᱮᱜᱮ᱾ ᱭᱟ, ᱱᱩᱜᱼᱩ ᱱᱩᱭ ᱟᱵᱚᱣᱟᱜ ᱦᱚᱨ ᱨᱮ ᱜᱟᱸᱰᱮ ᱟᱠᱟᱱᱟᱭ᱾ ᱭᱟ, ᱱᱩᱜᱼᱩ ᱱᱩᱭ ᱥᱟᱢᱟᱱᱱᱚ ᱠᱩᱲᱤ, ᱭᱟ, ᱢᱤᱫᱴᱟᱝ ᱠᱩᱲᱤ ᱦᱚᱯᱚᱱ ᱦᱩᱭ ᱠᱟᱛᱮ ᱟᱵᱚᱣᱟᱜ ᱦᱚᱨ ᱨᱮ ᱜᱟᱸᱰᱮ ᱟᱠᱟᱱᱟᱭ᱾ ᱢᱟᱱᱮ ᱱᱩᱭ ᱵᱟᱭ ᱵᱟᱲᱟᱭᱟ ᱚᱠᱚᱭᱟᱜ ᱦᱚᱨ ᱨᱮ ᱜᱟᱸᱰᱮ ᱟᱠᱟᱱᱟᱭ᱾ ᱟᱵᱚ ᱵᱚᱱ ᱚᱠᱚᱭ ᱠᱟᱱᱟ ᱚᱱᱟ ᱵᱟᱭ ᱵᱟᱲᱟᱭ᱾ ᱵᱟᱭ ᱴᱷᱤᱠᱟᱹ ᱟᱠᱟᱫᱼᱟᱭ ᱟᱵᱚ ᱛᱤᱱᱟᱹᱜ ᱰᱮᱧᱡᱟᱨ ᱦᱚᱲ᱾ ᱟᱵᱚ ᱯᱟᱨᱟ ᱰᱚᱱ ᱱᱚᱢᱵᱚᱨ 1᱾ ᱮᱱᱛᱮ ᱨᱮᱦᱚᱸ ᱵᱟᱭ ᱵᱟᱲᱟᱭᱟ ᱟᱵᱚᱣᱟᱜ ᱢᱟᱲᱟᱝ ᱨᱮ ᱜᱟᱸᱰᱮ ᱟᱠᱟᱱᱟᱭ᱾ ᱵᱟᱭ ᱵᱟᱲᱟᱭᱟ ᱛᱤᱱᱟᱹᱜ ᱵᱚᱱ ᱵᱚᱛᱚᱨᱟᱱ ᱦᱚᱲ ᱠᱟᱱᱟ ᱟᱵᱚ᱾ ᱦᱳᱭ᱾ ᱢᱟᱱᱮ ᱱᱚᱣᱟ ᱠᱟᱛᱷᱟ ᱠᱚᱧ ᱵᱷᱟᱹᱵᱤ ᱞᱮᱠᱷᱟᱱ ᱫᱚᱢᱮ ᱞᱟᱸᱫᱟ ᱥᱟᱱᱟ ᱠᱟᱱᱟ᱾ ᱪᱮᱫ ᱵᱤᱱ ᱞᱟᱹᱭᱟ ᱜᱚᱢᱠᱮ? ᱭᱟ, ᱥᱟᱢᱟᱱᱱᱚ ᱠᱩᱲᱤ ᱟᱵᱚᱣᱟᱜ ᱦᱚᱨ ᱨᱮ ᱜᱟᱸᱰᱮ ᱟᱠᱟᱱᱟ᱾ ᱭᱟ, ᱱᱩᱭ ᱥᱟᱢᱟᱱᱱᱚ ᱠᱩᱲᱤ, ᱩᱱᱤ ᱟᱵᱚᱭ ᱫᱷᱚᱢᱠᱟᱣ ᱵᱚᱱᱟᱭ, ᱱᱩᱭ ᱥᱟᱢᱟᱱᱱᱚ ᱠᱩᱲᱤ᱾ ᱭᱟ, ᱱᱚᱣᱟ ᱠᱟᱛᱷᱟ ᱠᱚᱧ ᱩᱭᱦᱟᱹᱨ ᱟᱠᱟᱱ ᱟᱹᱰᱤ ᱡᱳᱨ ᱞᱟᱸᱫᱟ ᱥᱟᱱᱟᱧ ᱠᱟᱱᱟ᱾ ᱭᱟ, ᱥᱟᱢᱟᱱᱱᱚ ᱠᱩᱲᱤ᱾ ᱭᱟ, ᱩᱱᱤ ᱵᱷᱟᱹᱵᱤᱭᱟᱭ ᱟᱵᱚ ᱫᱚᱵᱚᱱ ᱵᱚᱛᱚᱨ ᱜᱚᱫᱚᱜᱼᱟ᱾ ᱟᱢ ᱠᱩᱲᱤ, ᱟᱢ ᱫᱚ ᱪᱮᱫ ᱮᱢ ᱵᱷᱟᱹᱵᱤᱭᱮᱜᱼᱟ? ᱱᱩᱭ ᱰᱚᱱ ᱱᱚᱢᱵᱚᱨ 1 ᱫᱚᱭ ᱵᱚᱛᱚᱨ ᱜᱚᱫ ᱱᱟᱭ ᱟᱢ ᱧᱮᱞᱛᱮ᱾ ᱟᱢ ᱫᱚ ᱪᱮᱫ ᱮᱢ ᱵᱷᱟᱹᱵᱤ ᱠᱮᱜᱼᱟ? ᱟᱞᱮ ᱫᱚᱞᱮ ᱵᱚᱛᱚᱨ ᱜᱚᱫ ᱱᱟ? ᱟᱞᱮ ᱫᱚ ᱪᱤᱞᱤ ᱟᱢ ᱧᱮᱞ ᱛᱮᱞᱮ ᱵᱚᱛᱚᱨᱚᱜ ᱦᱚᱲ ᱞᱮᱠᱟ ᱞᱮ ᱧᱮᱞᱚᱜ ᱠᱟᱱᱟ ᱵᱟ? ᱟᱢ ᱥᱟᱢᱟᱱᱱᱚ ᱠᱩᱲᱤ ᱦᱩᱭ ᱠᱟᱛᱮ ᱟᱞᱮᱭᱟᱜ ᱛᱟᱲᱟᱢ ᱰᱟᱦᱟᱨ ᱨᱮᱢ ᱜᱟᱸᱰᱮᱱᱟ᱾ ᱟᱢᱮᱢ ᱵᱟᱲᱟᱭᱟ ᱟᱞᱮ ᱡᱩᱫᱤ ᱱᱤᱛᱚᱜ ᱞᱮ ᱤᱪᱪᱷᱟᱹᱭᱟ, ᱪᱮᱫ ᱞᱮ ᱪᱤᱠᱟᱹ ᱫᱟᱲᱮᱭᱟᱜᱼᱟ? ᱭᱟ, ᱪᱮᱫ ᱵᱚᱱ ᱪᱤᱠᱟᱹ ᱫᱟᱲᱮᱭᱟᱜᱼᱟ, ᱞᱟᱹᱭᱟᱭ ᱢᱮᱥᱮ᱾ ᱟᱵᱚ ᱡᱩᱫᱤ ᱵᱚᱱ ᱪᱟᱦᱟᱣᱟ, ᱢᱮᱱᱠᱷᱟᱱ ᱫᱚ ᱱᱩᱭ ᱱᱤᱛ ᱜᱮᱵᱚᱱ ᱥᱟᱯᱷᱟ ᱤᱫᱤᱭᱮᱭᱟ᱾ ᱥᱟᱯᱷᱟ ᱤᱫᱤᱭᱮᱭᱟ, ᱥᱟᱹᱨᱤ ᱥᱮ ᱵᱟᱝ? ᱥᱟᱹᱨᱤ ᱜᱮ᱾ ᱟᱨ ᱛᱚᱵᱮ ᱢᱮᱱᱠᱷᱟᱱ ᱜᱚᱢᱠᱮ, ᱠᱩᱲᱤ ᱦᱚᱲᱢᱚ ᱨᱮ ᱛᱤᱥ ᱦᱚᱸ ᱛᱤ ᱵᱟᱵᱚ ᱞᱟᱜᱟᱣ ᱟᱠᱟᱫᱼᱟ᱾ ᱦᱳᱭ, ᱚᱱᱟ ᱢᱟ ᱴᱷᱤᱠ ᱠᱟᱛᱷᱟ ᱜᱮ᱾ ᱠᱩᱲᱤ ᱦᱚᱲᱢᱚ ᱨᱮ ᱛᱤᱥ ᱨᱮᱦᱚᱸ ᱛᱤ ᱵᱟᱞᱮ ᱞᱟᱜᱟᱣ ᱠᱟᱜᱼᱟ, ᱢᱮᱱᱠᱷᱟᱱ ᱛᱮᱦᱮᱧ ᱫᱚ ᱵᱟᱞᱮ ᱵᱟᱹᱜᱤᱭᱟᱢᱟ᱾ ᱟᱞᱮᱭᱟᱜ ᱦᱚᱨ ᱰᱟᱦᱟᱨ ᱨᱮ ᱟᱢᱮᱢ ᱡᱟᱸᱜᱮ ᱫᱟᱨᱟᱢ ᱟᱠᱟᱱᱟ᱾ ᱱᱩᱭ ᱫᱚ ᱩᱱᱤ ᱡᱟᱹᱫᱩ ᱞᱮᱠᱟ ᱜᱮ, ᱱᱩᱭ ᱦᱚᱸ ᱱᱚᱣᱟ ᱜᱟᱹᱰᱤ ᱨᱮ ᱛᱚᱞ ᱠᱟᱛᱮ ᱨᱟᱛ ᱨᱟᱛ ᱵᱚᱱ ᱜᱚᱦᱚᱲ ᱤᱫᱤᱭᱮᱭᱟ᱾ ᱟᱢᱮᱢ ᱵᱟᱲᱟᱭᱟ, ᱟᱞᱮ ᱫᱚ ᱛᱟᱹᱨᱩᱵ ᱠᱟᱱᱟᱞᱮ, ᱛᱟᱹᱨᱩᱵ᱾ ᱟᱨ ᱛᱟᱹᱨᱩᱵ ᱠᱟᱵᱷᱤ ᱠᱤᱥᱤ ᱥᱮ ᱰᱚᱨᱛᱟ ᱱᱤᱦᱤ᱾ ᱱᱤᱦᱤ᱾ ᱥᱟᱹᱨᱤ ᱜᱮ ᱱᱤᱦᱤ᱾ ᱱᱤᱦᱤ᱾ ᱵᱟᱲᱟᱭᱟᱢ ᱛᱚ? ᱥᱚᱞᱢᱟ, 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 ᱮ, ᱥᱚᱞᱢᱟ, ᱥᱚᱞᱢᱟ᱾ ᱡᱟᱹᱫᱩ, ᱟᱢᱟᱜ ᱱᱚᱝᱠᱟ ᱠᱟᱛᱮ ᱢᱟ ᱚᱵᱚᱥᱛᱟ᱾ ᱟᱯᱮ ᱫᱚ ᱢᱟᱹᱱᱢᱤ ᱥᱮ ᱫᱟᱹᱱᱢᱤ? ᱢᱤᱫᱴᱟᱝ ᱢᱟᱹᱱᱢᱤ ᱦᱩᱭ ᱠᱟᱛᱮ ᱨᱮᱦᱚᱸ ᱢᱟᱹᱱᱢᱤ ᱵᱟᱯᱮ ᱪᱤᱱᱦᱟᱹᱣ ᱫᱟᱲᱮᱭᱟᱜᱼᱟ᱾ ᱢᱤᱢᱤᱫ ᱫᱷᱟᱣ ᱛᱮ ᱢᱤᱢᱤᱫ ᱛᱷᱟᱯᱲᱤᱧ ᱮᱢᱟ ᱯᱮᱭᱟ, ᱱᱚᱰᱮ ᱜᱮ ᱡᱚᱛᱚ ᱯᱮ ᱜᱩᱲᱫᱟᱹ ᱪᱟᱵᱟᱜᱼᱟ᱾ ᱵᱩᱡᱷᱟᱹᱣ ᱠᱮᱫ ᱯᱮ? ᱪᱮᱞᱮ ᱟᱢᱮᱢ ᱵᱩᱡᱷᱟᱹᱣ ᱠᱮᱜᱼᱟ? ᱵᱟᱝᱟ᱾ ᱪᱮᱞᱮ ᱟᱢᱮᱢ ᱵᱩᱡᱷᱟᱹᱣ ᱠᱮᱜᱼᱟ? ᱵᱟᱝᱟ᱾ ᱮᱭᱟᱭ ᱞᱟᱹᱭᱮᱜᱼᱟᱭ, ᱢᱤᱢᱤᱫ ᱛᱷᱟᱯᱲᱮ ᱮᱢᱟ ᱵᱚᱱᱟᱭ᱾ ᱮᱭᱟ, ᱮᱢᱟ ᱵᱚᱱ ᱠᱷᱟᱱ ᱢᱟ ᱵᱮᱥ ᱠᱟᱛᱷᱟ, ᱪᱮᱫ ᱛᱮᱭᱟᱢ ᱤᱫᱤᱭᱟ? ᱤᱧ ᱫᱚ ᱯᱚᱠᱮᱴ ᱢᱮᱱᱟᱜ ᱛᱤᱧᱟ, ᱯᱚᱠᱮᱴ ᱢᱮᱱᱟᱜ, ᱟᱢ ᱪᱮᱫ ᱛᱮᱢ ᱤᱫᱤᱭᱟ? ᱮᱭᱟ, ᱤᱧ ᱦᱚᱸ ᱯᱚᱠᱮᱴ ᱢᱮᱱᱟᱜ ᱛᱤᱧᱟ᱾ ᱮᱭᱟ, ᱤᱧ ᱦᱚᱸ ᱯᱚᱠᱮᱴ ᱛᱮᱜᱮᱧ ᱤᱫᱤᱭᱟ᱾ ᱮᱭᱟ, ᱪᱤᱞᱤ ᱢᱚᱱᱮ ᱠᱮᱫ ᱵᱚᱱᱟᱭ, ᱮᱢᱟ ᱵᱚᱱᱟᱭ ᱞᱟᱹᱭᱮᱜᱼᱟᱭ ᱢᱤᱢᱤᱫ ᱛᱷᱟᱯᱲᱮ᱾ ᱟᱵᱮ ᱥᱟᱹᱲᱤ ᱠᱩᱲᱤ, ᱪᱮᱫ ᱮᱢ ᱢᱚᱱᱮ ᱠᱮᱫ ᱞᱮᱭᱟ? ᱟᱢᱮᱢ ᱮᱢᱚᱜᱼᱟ ᱟᱨ ᱟᱞᱮ ᱞᱮ ᱦᱟᱛᱟᱣᱟ ᱵᱟ? ᱭᱟ, ᱚᱠᱟ ᱞᱮᱠᱟᱭ ᱢᱚᱱᱮᱭᱮᱫ ᱵᱚᱱᱟᱭ? ᱫᱩᱥᱮ ᱵᱮᱥ ᱴᱷᱤᱠ ᱮᱢᱟᱭ ᱵᱤᱱ, ᱚᱠᱟ ᱞᱮᱠᱟᱭ ᱵᱩᱡᱷᱟᱹᱣᱮᱫᱼᱟ᱾ ᱪᱟᱞᱟᱜ ᱵᱤᱱ᱾ ᱟᱭᱳ, ᱜᱚᱢᱠᱮ! No, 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 no. ᱵᱩᱡᱷᱟᱹᱣ ᱯᱮ ᱢᱟᱹᱱᱢᱤ, ᱵᱩᱡᱷᱟᱹᱣ ᱯᱮ᱾ ᱱᱟᱥᱮ ᱩᱰᱤ ᱦᱚᱸ ᱵᱩᱡᱷᱟᱹᱣ ᱥᱚᱠᱛᱤ ᱵᱟᱹᱱᱩᱜ ᱛᱟᱯᱮᱭᱟ? ᱢᱤᱫᱴᱟᱝ ᱢᱟᱹᱱᱢᱤ ᱩᱱ ᱡᱳᱨ ᱟᱫᱚ ᱯᱮ ᱫᱟᱞᱮᱭᱟ ᱯᱮ ᱟᱨ ᱚᱱᱠᱟ ᱯᱮ ᱜᱟᱹᱰᱤ ᱛᱮᱯᱮ ᱜᱚᱦᱚᱲᱮᱭᱟ? ᱤᱠᱟᱹ ᱠᱟᱞᱮ ᱯᱮ, ᱤᱠᱟᱹ ᱠᱟᱞᱮ᱾ ᱥᱟᱢᱟᱱᱮ ᱯᱩᱭᱥᱟᱹ ᱤᱫᱤ ᱠᱟᱜ ᱢᱮᱱᱛᱮ ᱩᱱᱟᱹᱜ ᱫᱟᱢ ᱫᱚ? ᱟᱨᱮ ᱵᱟ, ᱠᱟᱹᱴᱤᱡ ᱡᱟᱦᱟᱸ ᱡᱩᱫᱤ ᱚᱠᱛᱚ ᱯᱮ ᱮᱢᱟᱭ ᱞᱮᱠᱷᱟᱱ, ᱩᱱᱤ ᱫᱚ ᱱᱤᱡᱮ ᱟᱡ ᱛᱮ ᱚᱠᱛᱚ ᱠᱚ ᱧᱟᱢ ᱵᱟᱲᱟ ᱠᱟᱛᱮ ᱯᱩᱭᱥᱟᱹ ᱮᱢᱟ ᱯᱮ ᱠᱮᱭᱟ ᱦᱩᱱᱟᱹᱝ᱾ ᱦᱳᱭ, ᱦᱳᱭ᱾ ᱯᱩᱭᱥᱟᱹ ᱠᱚ ᱡᱟᱦᱟᱸ ᱠᱚᱨᱮ ᱡᱚᱜᱟᱲ ᱠᱟᱛᱮ ᱮᱢᱟ ᱯᱮ ᱠᱮᱭᱟ ᱦᱩᱱᱟᱹᱝ᱾ ᱦᱳᱭ, ᱦᱳᱭ᱾ ᱱᱤᱱᱟᱹᱜ ᱦᱚᱸ ᱵᱟᱯᱮ ᱵᱩᱡᱷᱟᱹᱣ ᱫᱟᱲᱮᱭᱟᱜ ᱠᱟᱱᱟ? ᱵᱩᱡᱷᱟᱹᱣ ᱠᱮᱜᱼᱟ ᱞᱮ, ᱵᱩᱡᱷᱟᱹᱣ ᱠᱮᱜᱼᱟ ᱞᱮ᱾ ᱟᱨ ᱡᱩᱫᱤ ᱱᱚᱝᱠᱟ ᱱᱮᱠᱥᱴ ᱴᱟᱭᱤᱢ ᱟᱨ ᱡᱩᱫᱤ ᱱᱚᱝᱠᱟ ᱡᱩᱫᱤ ᱵᱷᱩᱞ ᱟᱯᱮ ᱢᱮᱱᱠᱷᱟᱱ ᱥᱮ, ᱯᱩᱞᱤᱥ ᱤᱧ ᱠᱷᱚᱵᱚᱨ ᱟᱠᱚᱣᱟ᱾ ᱵᱟᱝᱟ, ᱵᱟᱝᱟ᱾ ᱯᱩᱞᱤᱥ ᱤᱧ ᱯᱷᱳᱱ ᱟᱠᱚ ᱛᱮ ᱡᱷᱚᱛᱚ ᱟᱯᱮᱧ ᱛᱚᱞ ᱤᱫᱤ ᱦᱚᱪᱚ᱾ ᱵᱟᱝᱟ, ᱵᱟᱝᱟ, ᱫᱤᱫᱤ ᱟᱭᱳ, ᱢᱟᱨᱟᱝ ᱟᱭᱳ, ᱡᱚᱦᱟᱨ ᱜᱮ᱾ ᱟᱞᱮ ᱫᱚ ᱤᱠᱟᱹ ᱞᱮ ᱠᱷᱚᱡᱚᱜᱼᱟ᱾ ᱪᱮᱫ, ᱡᱟᱹᱫᱩ ᱪᱮᱫ ᱧᱩᱛᱩᱢ ᱛᱮ? ᱥᱚᱞᱢᱟ, ᱥᱚᱞᱢᱟ ᱢᱟᱨᱟᱝ ᱟᱭᱳ, ᱥᱚᱞᱢᱟ ᱫᱤᱫᱤ, ᱥᱚᱞᱢᱟ ᱢᱮᱰᱟᱢ, ᱥᱚᱞᱢᱟ ᱟᱭᱳ, ᱟᱞᱮ ᱫᱚ ᱤᱠᱟᱹ ᱞᱮ ᱠᱷᱚᱡᱚᱜᱼᱟ᱾ ᱟᱫᱚ ᱵᱟᱞᱮ ᱵᱷᱩᱞᱟ ᱱᱚᱝᱠᱟ ᱫᱚ, ᱟᱞᱮ ᱞᱮ ᱟᱹᱰᱤ ᱢᱟᱨᱟᱝ ᱞᱮ ᱵᱷᱩᱞ ᱠᱮᱜᱼᱟ, ᱩᱱᱤ ᱞᱮ ᱫᱟᱞ ᱛᱚᱞ ᱠᱮᱫᱮᱭᱟ, ᱵᱩᱡᱷᱟᱹᱣᱮᱱᱟᱞᱮ᱾ ᱟᱫᱚ ᱱᱚᱝᱠᱟ ᱵᱟᱞᱮ ᱵᱷᱩᱞᱟ᱾ ᱯᱩᱞᱤᱥ ᱫᱚ ᱢᱮᱱᱠᱷᱟᱱ ᱟᱞᱚᱯᱮ ᱠᱷᱚᱵᱚᱨ ᱟᱠᱚᱣᱟ᱾ ᱯᱩᱞᱤᱥ ᱵᱤᱱ ᱠᱷᱚᱵᱚᱨ ᱟᱠᱚ ᱠᱷᱟᱱ ᱟᱞᱮ ᱟᱹᱰᱤ ᱞᱮ ᱵᱚᱨᱵᱟᱫ ᱩᱛᱟᱹᱨᱚᱜᱼᱟ᱾ ᱟᱞᱮ ᱯᱩᱞᱤᱥ ᱢᱟᱨ ᱫᱚ ᱟᱹᱰᱤ ᱡᱳᱨ ᱞᱮ ᱵᱚᱛᱚᱨᱟᱜᱼᱟ᱾ ᱚᱱᱟ ᱠᱷᱟᱹᱛᱤᱨ ᱯᱩᱞᱤᱥ ᱫᱚ ᱟᱞᱚᱵᱤᱱ ᱠᱷᱚᱵᱚᱨ ᱟᱠᱚᱣᱟ ᱫᱟᱭᱟ ᱠᱟᱛᱮ᱾ ᱱᱚᱝᱠᱟᱱ ᱵᱷᱩᱞ ᱟᱫᱚ ᱛᱤᱥ ᱨᱮᱦᱚᱸ ᱵᱟᱞᱮ ᱠᱚᱨᱟᱣᱟ᱾ ᱤᱠᱟᱹ ᱞᱮ ᱠᱷᱚᱡᱚᱜᱼᱟ᱾ ᱥᱚᱞᱢᱟ, ᱪᱚᱞᱚ ᱚᱲᱟᱜ ᱤᱫᱤ ᱦᱚᱴᱚ ᱠᱟᱹᱧ ᱢᱮ, ᱤᱧ ᱫᱚ ᱟᱹᱰᱤ ᱡᱳᱨ ᱰᱟᱸᱰᱟ ᱦᱟᱹᱥᱩᱧ ᱠᱟᱱᱟ᱾ ᱪᱚᱞᱚ, ᱪᱚᱞᱚ᱾ ᱮ, ᱮ, ᱠᱟᱹᱲᱩᱣᱟᱹ, ᱠᱟᱹᱲᱩᱣᱟᱹ ᱭᱟ᱾ ᱦᱳᱭ ᱜᱚᱢᱠᱮ᱾ ᱮ, ᱵᱟᱧᱪᱟᱣ ᱠᱟᱱᱟᱢ? ᱵᱟᱧᱪᱟᱣ ᱜᱤᱭᱟᱹᱧ᱾ ᱮ, ᱞᱟᱹᱲᱩᱣᱟᱹ, ᱞᱟᱹᱲᱩᱣᱟᱹ ᱜᱚᱢᱠᱮ᱾ ᱵᱟᱧᱪᱟᱣ ᱠᱟᱱᱟᱢ? ᱵᱟᱧᱪᱟᱣ ᱜᱤᱧ᱾ ᱮ, ᱵᱤᱱ ᱵᱟᱧᱪᱟᱣ ᱠᱟᱱᱟ? ᱵᱟᱧᱪᱟᱣ ᱭᱟ, ᱤᱧ ᱞᱟᱹᱭ ᱪᱮᱫ ᱪᱚᱝ ᱜᱚᱡ ᱮᱱᱟ ᱵᱤᱱ ᱯᱟᱞᱮ᱾ ᱮ ᱜᱚᱢᱠᱮ, ᱩᱱᱤ ᱠᱩᱲᱤ ᱡᱮ ᱚᱱᱠᱟᱭ ᱫᱟᱫᱟᱞ ᱠᱟᱱᱟ, ᱦᱳᱭ᱾ ᱚᱱᱟ ᱵᱚᱛᱚᱨ ᱛᱮᱜᱮ ᱟᱹᱞᱤᱧ ᱫᱚᱞᱤᱧ ᱜᱚᱡ ᱦᱟᱛᱟᱲ ᱟᱠᱟᱱ ᱛᱟᱦᱮᱸᱫ᱾ ᱢᱟᱱᱮ, ᱚᱱᱟ ᱢᱤᱢᱤᱫ ᱫᱟᱞ ᱨᱮᱜᱮ ᱜᱚᱡ ᱵᱟᱠᱷᱨᱟ ᱵᱤᱱ ᱮᱠᱴᱤᱝ ᱮᱜᱼᱟ ᱵᱟ? ᱦᱳᱭ ᱜᱚᱢᱠᱮ, ᱩᱱᱤᱭᱟᱜ ᱪᱮᱴᱟᱜ ᱢᱟ ᱪᱮᱴᱟᱜ, ᱦᱳᱭ᱾ ᱚᱱᱟ ᱛᱤ ᱥᱮ ᱚᱱᱟ ᱫᱚ ᱪᱮᱫ ᱠᱚ ᱤᱭᱟᱹ ᱠᱟᱱ ᱛᱟᱭᱟ? ᱦᱟᱭᱵᱨᱤᱰ ᱪᱮᱴᱟᱜ? ᱦᱟᱭᱵᱨᱤᱰ ᱫᱟᱞ᱾ ᱮ ᱦᱮ᱾ ᱭᱟ, ᱤᱧ ᱦᱚᱸ ᱱᱚᱝᱠᱟᱱ ᱡᱟᱭᱜᱟ ᱨᱮ ᱛᱷᱤᱭᱟᱹ ᱠᱤᱫᱤᱧᱟ᱾ ᱭᱟ, ᱥᱮᱛᱟ ᱞᱮᱠᱟᱱ, ᱢᱟᱱᱮ, ᱥᱮᱛᱟ ᱞᱮᱠᱟᱧ ᱠᱟᱹᱭ ᱠᱟᱹᱭ ᱜᱚᱫ ᱱᱟᱭᱟ᱾ ᱮ ᱜᱚᱢᱠᱮ, ᱪᱮᱫ ᱵᱚᱱ ᱪᱤᱠᱟᱹᱭᱟ ᱛᱚᱵᱮ? ᱥᱟᱹᱨᱤᱜᱮ, ᱭᱟ, ᱪᱟᱞᱟᱣᱮᱱᱟ ᱠᱤᱱ, ᱵᱩᱡᱷᱟᱹᱣ? ᱦᱮᱸ᱾ ᱟᱫᱚ ᱠᱤᱱ ᱞᱟᱹᱭ ᱦᱚᱴᱚ ᱟᱹᱫᱤᱧᱟ, ᱦᱮᱸ᱾ ᱱᱚᱝᱠᱟᱱ ᱵᱷᱩᱞ ᱟᱞᱚᱯᱮ ᱠᱚᱨᱟᱣᱟ, ᱟᱨ ᱵᱟᱝᱠᱷᱟᱱ ᱫᱚ ᱯᱩᱞᱤᱥ ᱞᱤᱧ ᱠᱷᱚᱵᱚᱨ ᱟᱠᱚᱣᱟ᱾ ᱯᱩᱞᱤᱥ ᱠᱷᱟᱱ ᱫᱚ ᱯᱩᱞᱤᱥ ᱠᱷᱟᱱ ᱢᱟ ᱟᱹᱰᱤ ᱵᱚᱛᱚᱨ, ᱯᱩᱞᱤᱥ ᱢᱟᱨ ᱫᱚ ᱟᱹᱰᱤ ᱡᱳᱨ ᱠᱚ ᱮᱢᱟ᱾ ᱱᱚᱣᱟ ᱫᱚ ᱪᱮᱫ ᱢᱟᱨ? ᱦᱳᱭ᱾ ᱩᱱᱠᱩ ᱢᱟ ᱚᱱᱮ ᱠᱟᱨᱮᱱᱴ ᱠᱚᱠᱚ ᱞᱟᱜᱟᱣ ᱟᱢᱟ᱾ ᱮ ᱵᱟᱯ ᱨᱮ᱾ ᱛᱷᱟᱨᱰ ᱰᱤᱜᱽᱨᱤ, ᱵᱩᱡᱷᱟᱹᱣ ᱠᱮᱜᱼᱟᱢ? ᱟᱸᱡᱚᱢ ᱵᱟᱲᱟ ᱠᱟᱜᱼᱟᱹᱧ᱾ ᱠᱚᱨᱮᱱᱴ ᱠᱚᱛᱮ ᱠᱚ ᱥᱚᱨᱴ ᱜᱮᱭᱟ, ᱵᱩᱡᱷᱟᱹᱣ? ᱚᱱᱟ ᱠᱷᱟᱹᱛᱤᱨ ᱯᱩᱞᱤᱥ ᱴᱷᱮᱡ ᱫᱚ ᱵᱟᱵᱚᱱ ᱪᱟᱞᱟᱜᱼᱟ᱾ ᱵᱟᱝ, ᱵᱚᱨᱚᱝ ᱱᱚᱣᱟ ᱵᱮᱯᱟᱨ ᱠᱟᱹᱴᱤᱡ ᱵᱚᱱ ᱵᱚᱱᱫ ᱦᱟᱛᱟᱲᱟ, ᱥᱮ ᱪᱮᱫ ᱵᱤᱱ ᱞᱟᱹᱭᱟ? ᱦᱳᱭ, ᱦᱳᱭ᱾ ᱵᱚᱱᱫ ᱦᱟᱛᱟᱲᱟ ᱵᱚᱱ᱾ ᱦᱳᱭ, ᱵᱚᱱᱫ ᱦᱟᱛᱟᱲᱟ᱾ ᱱᱚᱜᱼᱚᱭ ᱡᱮ ᱡᱟᱦᱟᱸ ᱛᱤᱱᱟᱹᱜ ᱟᱵᱚ ᱦᱟᱸᱜ ᱵᱚᱱ ᱯᱩᱭᱥᱟᱹ ᱠᱚᱵᱚᱱ ᱮᱢ ᱡᱟᱣᱨᱟ ᱠᱟᱜ, ᱟᱵᱚ ᱢᱟ ᱠᱤᱥᱟᱹᱬ ᱦᱚᱲ, ᱟᱵᱚ ᱢᱟ ᱰᱚᱱ ᱦᱚᱲ ᱥᱮ, ᱟᱵᱚ ᱠᱤᱥᱟᱹᱬ ᱦᱚᱲ᱾ ᱚᱱᱮ ᱡᱮ ᱵᱟᱨ ᱯᱮ ᱦᱚᱲ ᱯᱩᱭᱥᱟᱹ ᱵᱚᱱ ᱦᱟᱹᱴᱤᱧ ᱠᱟᱜ ᱠᱚᱫᱚ, ᱚᱠᱚᱭ ᱠᱚ? ᱡᱟᱫᱩ ᱥᱟᱶᱛᱮ ᱟᱨ ᱵᱟᱨ ᱯᱮ ᱦᱚᱲ᱾ ᱦᱮᱸ᱾ ᱚᱠᱚᱭ ᱦᱚᱸ ᱟᱯᱮ ᱟᱞᱚᱵᱤᱱ ᱠᱚᱞᱮᱠᱥᱚᱱ ᱦᱟᱛᱟᱲ ᱠᱚᱣᱟ᱾ ᱦᱮᱸ, ᱴᱷᱤᱠ ᱜᱮᱭᱟ᱾ ᱦᱮᱸ, ᱦᱮᱸ᱾ ᱱᱚᱣᱟ ᱞᱚᱠᱰᱟᱣᱩᱱ ᱨᱮ ᱞᱚᱠᱰᱟᱣᱩᱱ ᱨᱮ, ᱦᱳᱭ, ᱵᱟᱠᱚ ᱠᱩᱲᱟᱹᱣ ᱟᱠᱟᱱᱟ᱾ ᱞᱚᱠᱰᱟᱣᱩᱱ ᱫᱚ ᱵᱷᱟᱹᱜᱤ ᱴᱷᱤᱠ ᱪᱟᱵᱟ ᱵᱟᱲᱟ ᱞᱮᱱ ᱜᱮ᱾ ᱦᱳᱭ᱾ ᱟᱫᱚ ᱦᱟᱸᱜ ᱵᱚᱱ ᱠᱚᱞᱮᱠᱥᱚᱱ ᱠᱚᱣᱟ᱾ ᱴᱷᱤᱠ ᱜᱮᱭᱟ ᱜᱚᱢᱠᱮ᱾ ᱵᱩᱡᱷᱟᱹᱣ? ᱱᱤᱛ ᱫᱚ ᱦᱟᱯᱮ, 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 ᱪᱟᱞᱟᱣ ᱠᱟᱛᱮ ᱠᱟᱹᱴᱤᱡ ᱟᱜ ᱨᱟᱱ ᱠᱚᱵᱚᱱ ᱟᱹᱜᱩ ᱡᱚᱝᱟᱜᱼᱟ᱾ ᱴᱷᱤᱠ ᱜᱮᱭᱟ ᱜᱚᱢᱠᱮ, ᱟᱹᱰᱤ ᱡᱳᱨ ᱦᱟᱹᱥᱩᱧ ᱠᱟᱱᱟ ᱫᱮᱭᱟ ᱠᱚ᱾ ᱤᱧ ᱠᱟᱸᱭ ᱠᱟᱸᱭ ᱜᱚᱫ ᱱᱟᱭᱟ᱾ ᱪᱚᱞᱚ, ᱪᱚᱞᱚ, ᱜᱟᱹᱰᱤ ᱪᱟᱹᱞᱩᱭ ᱛᱟᱵᱚᱱ ᱢᱮ, ᱤᱧ ᱫᱚ ᱟᱫᱚ ᱵᱟᱹᱧ ᱪᱟᱹᱞᱩ ᱫᱟᱲᱮᱭᱟᱜᱼᱟ᱾ ᱴᱷᱤᱠ ᱜᱮᱭᱟ ᱜᱚᱢᱠᱮ᱾ ᱪᱚᱞᱚ, ᱪᱚᱞᱚ, ᱪᱚᱞᱚ᱾ ᱪᱚᱞᱚ, ᱪᱚᱞᱚ᱾ ᱫᱩᱠ ᱵᱤᱯᱚᱫ ᱨᱮ ᱯᱟᱲᱟᱣ ᱟᱠᱟᱱ ᱢᱟᱹᱱᱢᱤ ᱫᱚ ᱜᱚᱲᱚ ᱥᱚᱯᱚᱦᱚᱫ ᱮᱢ ᱞᱟᱹᱠᱛᱤ᱾ ᱤᱱᱟᱹ ᱠᱷᱟᱱ ᱟᱵᱚᱣᱟᱜ ᱫᱩᱠ ᱵᱤᱯᱚᱫ ᱨᱮ ᱡᱟᱦᱟᱸ ᱛᱤᱥ ᱜᱚᱲᱚ ᱥᱚᱯᱚᱦᱚᱫ ᱧᱟᱢᱚᱜᱼᱟ᱾